ᱩᱛᱟᱹᱨ ᱠᱮᱫᱟ ᱥᱮ ᱵᱟᱝ ᱠᱟᱱᱟ? ᱦᱮᱞᱳ, ᱟᱞᱚᱯᱮ ᱞᱟᱦᱟᱜᱼᱟ᱾ ᱞᱟᱭᱤᱱ ᱚᱠᱟ ᱞᱮ ᱵᱮᱱᱟᱣ ᱠᱟᱜᱼᱟ, ᱚᱱᱟ ᱞᱟᱭᱤᱱ ᱠᱷᱚᱱ ᱟᱞᱚᱯᱮ ᱞᱟᱦᱟᱜᱼᱟ᱾ ᱢᱤᱫᱴᱮᱱ ᱥᱟᱨ ᱜᱮᱯᱮ ᱛᱩᱧ ᱫᱟᱲᱮᱭᱟᱜᱼᱟ᱾ ᱱᱤᱛ ᱯᱮ ᱧᱮᱞ ᱫᱟᱲᱮᱭᱟᱜ ᱠᱟᱱᱟ ᱟᱭᱳ ᱦᱚᱲᱟᱜ ᱟᱜᱼᱥᱟᱨ ᱛᱩᱧ᱾ ᱢᱤᱫᱴᱮᱱ ᱥᱟᱨ ᱜᱮᱯᱮ ᱛᱩᱧ ᱫᱟᱲᱮᱭᱟᱜᱼᱟ, ᱵᱟᱨᱭᱟ ᱫᱚ ᱵᱟᱝ᱾ ᱵᱟᱨᱭᱟ ᱟᱭᱳ ᱦᱚᱲ ᱟᱹᱰᱤ ᱡᱤᱞᱤᱧ ᱠᱤᱱ ᱛᱩᱧ ᱠᱟᱫᱟ᱾ ᱢᱤᱫᱴᱮᱱ, ᱢᱤᱫᱴᱮᱱ᱾ ᱢᱤᱫ ᱜᱷᱟᱹᱲᱤ ᱞᱟᱦᱟ ᱨᱮᱵᱚᱱ ᱧᱮᱞ ᱠᱮᱫᱟ, ᱵᱟᱨᱭᱟ ᱥᱟᱨ ᱦᱚᱭ ᱛᱮ ᱚᱴᱟᱝ ᱪᱟᱞᱟᱣ ᱮᱱᱟ, ᱦᱟᱱᱟ ᱠᱤᱱᱤᱞ ᱦᱟᱱᱟ ᱥᱟᱨ᱾ ᱟᱹᱰᱤ ᱡᱤᱞᱤᱧ ᱜᱮᱠᱤᱱ ᱛᱩᱧ ᱠᱟᱫᱟ᱾ ᱛᱩᱧ ᱛᱟᱵᱚᱱ ᱯᱮ, ᱛᱩᱧ ᱛᱟᱵᱚᱱ ᱯᱮ᱾ ᱢᱤᱫᱴᱮᱱ ᱥᱟᱨ ᱜᱮ, ᱵᱟᱨᱭᱟ ᱫᱚ ᱵᱟᱝ᱾ ᱢᱤᱫᱴᱮᱱ ᱥᱟᱨ ᱜᱮ, ᱵᱟᱨᱭᱟ ᱫᱚ ᱵᱟᱝ᱾ ᱦᱟᱱᱮ ᱵᱚᱱ ᱧᱮᱞ ᱫᱟᱲᱮᱭᱟᱜᱼᱟ, ᱢᱤᱫᱴᱮᱱ ᱥᱟᱨ ᱦᱚᱭ ᱚᱴᱟᱝ ᱪᱟᱞᱟᱣ ᱮᱱᱟ᱾ ᱟᱹᱰᱤ ᱥᱟᱺᱜᱤᱧ ᱜᱮ ᱪᱟᱞᱟᱜ ᱠᱟᱱᱟ᱾ ᱧᱮᱞᱮᱫ ᱠᱟᱱᱟ ᱵᱚᱱ᱾ ᱦᱮᱸ, ᱵᱩᱰᱷᱤ ᱦᱚᱲᱮ ᱛᱩᱧ ᱫᱟ ᱢᱤᱫᱴᱟᱝ ᱦᱟᱸᱜ᱾ ᱦᱮᱸ᱾ ᱱᱚᱣᱟ ᱥᱟᱨ ᱵᱚᱱ ᱧᱮᱞ ᱠᱮᱫᱟ᱾ ᱛᱩᱧ ᱜᱚᱫ ᱯᱮ, ᱛᱩᱧ ᱜᱚᱫ ᱯᱮ᱾ ᱚᱠᱚᱭ ᱡᱤᱞᱤᱧ ᱚᱨ ᱫᱟᱲᱮᱭᱟᱜᱼᱟ ᱢᱚᱡᱽ ᱛᱮ ᱟᱨ ᱵᱟᱭ ᱤᱭᱟᱹ ᱜᱚᱫᱟ, ᱚᱱᱟ ᱫᱚ ᱪᱟᱞᱟᱜ ᱜᱮᱭᱟ ᱡᱤᱞᱤᱧ ᱜᱮ᱾ ᱟᱨ ᱵᱟᱠᱚ ᱚᱨ ᱠᱟᱛᱮ ᱟᱲᱟᱜ ᱞᱮᱠᱷᱟᱱ ᱫᱚ ᱵᱟᱝ ᱧᱟᱢᱚᱜᱼᱟ᱾ ᱵᱟᱵᱮᱨ ᱜᱷᱩᱲᱟᱹ ᱛᱮ ᱟᱭᱳ ᱦᱚᱲ ᱫᱚᱠᱚ ᱫᱟᱲᱮᱭᱟᱜᱼᱟ ᱱᱤᱛᱚᱜ ᱫᱚ᱾ ᱱᱚᱣᱟ ᱤᱭᱟᱹ ᱠᱟᱱᱟ ᱛᱚ᱾ ᱛᱩᱧ, ᱛᱩᱧ ᱯᱮ ᱩᱥᱟᱹᱨᱟ᱾ ᱛᱩᱧ ᱯᱮ ᱩᱥᱟᱹᱨᱟ᱾ ᱚᱨ ᱢᱮ ᱡᱤᱞᱤᱧ ᱧᱚᱜ, ᱚᱱᱟ ᱫᱚ ᱪᱟᱞᱟᱜ ᱜᱮᱭᱟ᱾ ᱱᱤᱭᱟᱹ ᱵᱚᱱ ᱧᱮᱞ ᱠᱮᱫᱟ, ᱪᱟᱞᱟᱣ ᱫᱚ ᱪᱟᱞᱟᱣ ᱮᱱᱟ᱾ ᱱᱚᱜᱼᱚᱭ ᱨᱮ ᱥᱟᱞᱟ ᱠᱷᱤᱡᱩᱨ ᱫᱟᱨᱮ ᱨᱮ᱾ ᱠᱷᱤᱡᱩᱨ ᱫᱟᱨᱮ ᱨᱮ ᱡᱟᱱᱠᱟᱣ ᱮᱱᱟ᱾ ᱟᱹᱰᱤ ᱢᱚᱡᱽ᱾ ᱮᱢᱟᱣᱟᱫᱟ ᱩᱱᱤ ᱦᱚᱸ᱾ ᱟᱜ ᱞᱤᱯᱥᱟᱹ ᱧᱚᱜ ᱜᱮᱭᱟ ᱵᱮᱴᱟ᱾ ᱟᱹᱰᱤ ᱢᱚᱡᱽ ᱜᱮ ᱪᱟᱞᱟᱣ ᱮᱱᱟ᱾ ᱟᱹᱰᱤ ᱢᱚᱡᱽ ᱜᱮ ᱜᱚᱜᱚ ᱡᱚᱱᱟ ᱱᱚᱰᱮ ᱡᱤᱞᱤᱧ ᱛᱩᱧ ᱨᱮ ᱦᱟᱯᱲᱟᱣ ᱨᱮ ᱵᱷᱟᱜᱽ ᱠᱚ ᱦᱟᱛᱟᱣ ᱮᱫᱟ᱾ ᱟᱹᱰᱤ ᱢᱚᱡᱽ᱾ ᱞᱟᱦᱟ ᱨᱮᱜᱮ ᱵᱷᱩᱢᱤᱡ ᱠᱮᱫᱟ ᱤᱭᱟᱹ ᱢᱟ᱾ ᱟᱨ ᱢᱮᱱᱟᱜ ᱯᱮ ᱠᱷᱟᱡ ᱛᱩᱧ ᱜᱚᱫ ᱯᱮ ᱩᱥᱟᱹᱨᱟ᱾ ᱟᱨ ᱥᱟᱨ ᱦᱟᱞᱟᱝ ᱠᱚ ᱜᱚᱜᱚ ᱡᱚᱱᱟ ᱟᱞᱚᱯᱮ ᱪᱟᱞᱟᱜᱼᱟ᱾ ᱠᱚᱢᱤᱴᱤ ᱠᱚᱲᱟ ᱠᱚᱠᱚ ᱪᱟᱞᱟᱜᱼᱟ ᱟᱨ ᱟᱹᱜᱩᱭᱟ᱾ ᱜᱚᱜᱚ ᱡᱚᱱᱟ ᱥᱟᱨ ᱦᱟᱞᱟᱝ ᱞᱟᱹᱜᱤᱫ ᱫᱚ ᱵᱟᱵᱚᱱ ᱪᱟᱞᱟᱜ ᱢᱟ᱾ ᱵᱷᱚᱞᱮᱱᱴᱤᱭᱟᱨ ᱠᱚᱲᱟ ᱜᱮᱠᱚ ᱪᱟᱞᱟᱜ ᱠᱟᱱᱟ, ᱥᱟᱨ ᱫᱚᱠᱚ ᱦᱟᱞᱟᱝ ᱟᱹᱜᱩᱭᱟ᱾ ᱡᱤᱞᱤᱧ ᱪᱚᱴ ᱛᱮ ᱦᱟᱵᱟᱜ ᱠᱟᱛᱮ ᱛᱩᱧᱟ ᱛᱚᱵᱮ ᱱᱤ, ᱞᱟᱛᱟᱨ ᱛᱮᱠᱚ ᱦᱟᱵᱟᱜ ᱫᱚ ᱛᱚ᱾ ᱚᱸᱰᱮ ᱠᱷᱚᱱ ᱠᱚ ᱵᱟᱪᱷᱟᱣ ᱟᱹᱜᱩᱭᱟ᱾ ᱪᱚᱴ ᱛᱮ ᱦᱟᱵᱟᱜᱟ ᱛᱚ ᱚᱱᱟ ᱡᱤᱞᱤᱧ ᱪᱟᱞᱟᱜᱼᱟ᱾ ᱵᱷᱚᱞᱮᱱᱴᱤᱭᱟᱨ ᱠᱚᱲᱟ ᱠᱚᱠᱚ ᱪᱟᱞᱟᱜᱼᱟ, ᱚᱱᱟ ᱥᱟᱨ ᱫᱚᱠᱚ ᱟᱹᱜᱩᱭᱟ᱾ ᱤᱥ, ᱤᱥ, ᱱᱩᱭᱴᱟᱜ ᱚᱠᱚᱭ ᱚᱠᱟ ᱪᱚ ᱦᱟᱵᱟᱜ ᱠᱟᱱᱟ ᱱᱩᱭ ᱦᱟᱸᱜ᱾ ᱚᱠᱟ ᱥᱮᱫ ᱛᱩᱧᱟ ᱵᱚᱦᱚᱜ ᱥᱮᱫ᱾ ᱦᱚᱲᱟᱜ ᱯᱷᱮᱡ ᱦᱚᱪᱚᱭᱟᱠᱚ ᱚᱠᱟ ᱫᱚ᱾ ᱦᱮᱸ᱾ ᱯᱟᱹᱱᱤ ᱪᱟᱞᱟᱜ ᱡᱚᱠᱷᱚᱱ ᱦᱟᱱᱛᱮ ᱵᱟᱢ ᱤᱫᱤ ᱞᱮᱫᱟ ᱯᱷᱳᱱ ᱫᱚ? ᱤᱫᱤ ᱞᱮᱫ ᱜᱮ, ᱵᱟᱝ᱾ ᱦᱩᱭᱱᱟ? ᱦᱮᱸ ᱢᱟ, ᱦᱩᱭᱱᱟ᱾ ᱜᱚᱜᱚ ᱡᱚᱱᱟ ᱟᱞᱚᱯᱮ ᱪᱟᱞᱟᱜᱼᱟ᱾ ᱜᱚᱜᱚ ᱡᱚᱱᱟ ᱟᱞᱚᱯᱮ ᱪᱟᱞᱟᱜᱼᱟ, ᱠᱚᱢᱤᱴᱤ ᱠᱚᱲᱟ ᱠᱚᱠᱚ ᱪᱟᱞᱟᱜ ᱠᱟᱱᱟ᱾ ᱵᱟᱦᱟ ᱢᱟᱞᱟ ᱠᱚ ᱨᱚᱜᱮᱭᱟ, ᱵᱟᱦᱟ ᱢᱟᱞᱟ ᱠᱚ᱾ ᱟᱨ ᱠᱚᱢᱤᱴᱤ ᱠᱚᱲᱟ ᱠᱚ ᱥᱟᱶ ᱚᱱᱟ ᱥᱟᱨ ᱟᱹᱜᱩ ᱞᱟᱹᱜᱤᱫ ᱠᱩᱨᱩᱢᱩᱴᱩᱭ ᱯᱮ᱾ ᱛᱚ, ᱡᱮ ᱵᱚᱱ ᱧᱮᱞᱮᱫ ᱠᱚᱣᱟ, ᱚᱠᱚᱭᱴᱟᱜ ᱪᱮᱞᱮᱧ ᱠᱚ ᱛᱩᱧ ᱠᱟᱫᱟ᱾ ᱦᱮᱞᱳ᱾ ᱮᱴᱟᱜ ᱦᱚᱲᱟᱜ ᱥᱟᱨ ᱟᱞᱚᱢ ᱦᱟᱞᱟᱝ ᱢᱟ᱾ ᱞᱟᱡᱟ ᱯᱟᱲᱟ ᱦᱩᱭᱩᱜᱼᱟ ᱵᱟᱠᱷᱟᱡ᱾ ᱥᱟᱨ ᱟᱹᱰᱤ ᱢᱟᱦᱜᱟ ᱜᱮᱭᱟ, ᱠᱟᱢᱟᱨ ᱠᱚ ᱜᱩᱡᱩᱜ ᱠᱟᱱᱟ᱾ ᱟᱯᱟᱱ ᱦᱚᱸ ᱜᱩᱡᱩᱜ ᱠᱟᱱᱟ ᱟᱠᱟᱞ ᱛᱮ᱾ ᱟᱫᱚ ᱮᱴᱟᱜ ᱥᱟᱨ ᱵᱟᱵᱚ ᱦᱟᱞᱟᱝ ᱢᱟ᱾ ᱧᱮᱞᱟᱵᱚᱱ ᱱᱤᱛᱚᱜ ᱚᱠᱚᱭᱴᱟᱜ ᱪᱮᱞᱮᱧ ᱠᱚ ᱛᱩᱧ ᱠᱟᱫᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱᱟ᱾ ᱟᱫᱚ ᱢᱟ ᱟᱫᱚ ᱵᱟᱹᱭ ᱵᱟᱹᱭ ᱛᱮ ᱡᱤᱞᱤᱧ ᱜᱮ ᱪᱟᱞᱟᱜ ᱠᱟᱱᱟ ᱛᱚ᱾ ᱞᱟᱦᱟ ᱨᱮ ᱞᱟᱦᱟ ᱨᱮ ᱢᱮᱱᱟᱜ ᱠᱚᱣᱟ, ᱪᱚᱵᱵᱤᱥ ᱡᱚᱱ ᱞᱟᱦᱟ ᱨᱮ ᱢᱮᱱᱟᱜ᱾ ᱦᱟᱱᱟ 23 ᱨᱮ ᱢᱮᱱᱟᱜ᱾